ᱨᱮᱱ ᱦᱚᱲ ᱠᱟᱱᱟ ᱵᱤᱱ ᱦᱩᱱᱟᱹᱝ᱾ ᱦᱳᱭ᱾ ᱟᱹᱵᱤᱱ ᱜᱮ ᱛᱚ ᱵᱚᱸᱜᱟ ᱥᱟᱨᱮᱡ ᱦᱟᱺᱰᱤ ᱢᱟ ᱡᱟᱹᱥᱛᱤ ᱡᱷᱚᱛᱚ ᱠᱚ ᱮᱢ ᱠᱮᱵᱤᱱᱟ, ᱵᱟᱹᱵᱩ ᱛᱟᱠᱚ᱾ ᱨᱩᱢᱩᱜ ᱟᱢ ᱵᱚᱸᱜᱟ ᱠᱚ ᱚᱛᱟ ᱢᱮᱭᱟ᱾ ᱟᱫᱚ ᱟᱹᱵᱤᱱ ᱫᱚ ᱪᱟᱹᱰᱤ ᱜᱮ ᱵᱟᱹᱵᱤᱱ ᱠᱩᱴᱟᱹᱢ ᱟᱠᱟᱫᱮ, ᱟᱫᱚ ᱚᱠᱟ ᱞᱮᱠᱟ ᱨᱮ ᱛᱟᱝ ᱦᱟᱺᱰᱤ ᱫᱚᱞᱮ ᱮᱢᱟ ᱵᱤᱱᱟ? ᱟᱨᱮ ᱚᱸᱰᱮ ᱴᱟᱝ ᱚᱱᱟ ᱜᱚᱡᱚᱲ ᱨᱟᱜ ᱫᱚ ᱵᱟᱝ᱾ ᱵᱟᱝᱟ, ᱚᱱᱠᱟ ᱫᱚ ᱵᱟᱠᱚ ᱮᱢᱚᱜᱼᱟ, ᱵᱟᱹᱦᱩ ᱛᱟᱠᱚ ᱢᱟ, ᱢᱟ, ᱢᱮᱱ᱾ ᱚᱱᱠᱟ ᱫᱚ ᱵᱟᱞᱮ ᱮᱢᱚᱜᱼᱟ᱾ ᱱᱚᱜᱼᱚᱭ ᱛᱚ, ᱮ ᱵᱟ᱾ ᱱᱚᱜᱼᱚᱭ ᱢᱟ ᱠᱩᱢᱟᱹᱝ ᱢᱮ ᱦᱩᱲ, ᱦᱚᱯᱚᱱ ᱵᱟᱹᱦᱩᱭ ᱮᱢᱟᱢᱟ᱾ ᱤᱫᱤ ᱠᱟᱜᱼᱟ᱾ ᱟᱹᱵᱤᱱ ᱫᱚ ᱪᱟᱹᱰᱤ ᱵᱟᱹᱵᱤᱱ ᱠᱩᱴᱟᱹᱢ ᱟᱠᱟᱫ ᱛᱟᱠᱚᱣᱟ, ᱵᱟᱠᱚ ᱮᱢᱟᱵᱤᱱ ᱠᱟᱱᱟ ᱛᱟᱝ ᱦᱟᱺᱰᱤ᱾ ᱱᱤᱛᱚᱜ ᱪᱮᱫ, ᱱᱤᱛᱚᱜ, ᱱᱤᱛᱚᱜ? ᱦᱮᱸ, ᱚᱱᱟ ᱪᱤᱠᱟᱹᱭ? ᱥᱟᱶᱛᱮ ᱟᱭᱟ᱾ ᱚᱱᱟ ᱫᱚ᱾ ᱦᱮᱸ, ᱪᱚᱞᱚ ᱤᱭᱟᱹ᱾ ᱥᱤᱯᱤ ᱢᱮ, ᱥᱤᱯᱤ ᱢᱮ, ᱵᱷᱤᱛᱤᱨ᱾ ᱵᱮᱥᱚᱜ ᱠᱟᱜ ᱜᱮ᱾ ᱚᱱᱟ ᱨᱟᱢᱟ ᱛᱮ ᱥᱤᱯᱤᱜᱼᱟ᱾ ᱭᱟ, ᱪᱚᱯᱴᱟᱱ, ᱦᱳᱭ, ᱚᱱᱠᱟ ᱪᱚᱯᱴᱟᱱ, ᱦᱳᱭ, ᱦᱳᱭ᱾ ᱚᱱᱮ ᱚᱱᱟ ᱦᱮᱞᱟ ᱢᱮᱞᱟᱧ ᱢᱮᱱᱟ, ᱟᱯᱮ ᱫᱚᱯᱮ ᱢᱮᱱᱟ ᱱᱟᱦᱟᱜ ᱚᱱᱟ ᱦᱮᱞᱟ᱾ ᱵᱩᱡᱷᱟᱹᱣ ᱴᱷᱤᱠᱟᱹᱭ ᱢᱮ ᱵᱮᱥ ᱧᱚᱜ, ᱦᱳᱭ᱾ ᱦᱳᱭ, ᱦᱳᱭ, ᱦᱳᱭ᱾ ᱱᱚᱝᱠᱟ ᱵᱩᱡᱷᱟᱹᱣ, ᱵᱟᱝ, ᱢᱟᱨ, ᱢᱟᱨ ᱤᱭᱟᱹᱭ ᱢᱮ, ᱵᱮᱥ ᱚᱠᱚᱡ ᱪᱚᱯᱴᱟᱱ ᱢᱮ, ᱦᱳᱭ, ᱦᱳᱭ᱾ ᱚᱱᱠᱟ ᱵᱮᱥ ᱚᱠᱚᱡ ᱵᱩᱡᱷᱟᱹᱣ ᱴᱷᱤᱠᱟᱹ ᱠᱟᱛᱮ ᱦᱚᱲ ᱯᱮ ᱥᱮᱵᱟ ᱠᱚᱣᱟ᱾ ᱱᱚᱣᱟ ᱫᱚ ᱟᱵᱚ ᱫᱚ ᱪᱟᱹᱣᱰᱤ ᱦᱟᱺᱰᱤ, ᱴᱤᱢᱨᱟᱜ ᱦᱟᱺᱰᱤ ᱠᱚ ᱢᱮᱛᱟᱜᱼᱟ, ᱦᱮᱞᱟ᱾ ᱟᱛᱮ, ᱟᱨ ᱮᱞᱟ᱾ ᱴᱷᱤᱠ ᱜᱮᱭᱟ, ᱟᱢ ᱞᱮᱠᱟ ᱞᱟᱹᱭ ᱢᱮ, ᱩᱱᱠᱩ ᱞᱟᱹᱭ ᱦᱚᱪᱚ᱾ ᱟᱨ ᱤᱭᱟᱹ, ᱢᱟ ᱟᱨᱦᱚᱸ ᱱᱚᱣᱟ ᱜᱮᱡ ᱢᱮ, ᱚᱱᱟ ᱥᱤᱴᱟᱹᱭᱮᱱᱟ᱾ ᱟᱪᱪᱷᱟ᱾ ᱱᱚᱣᱟ ᱫᱩᱞ ᱢᱮ, ᱡᱷᱚᱛᱚ ᱫᱩᱞ ᱢᱮ᱾ ᱮᱠᱫᱚᱢ᱾ ᱟᱫᱚ ᱱᱚᱜᱼᱚ ᱱᱚᱝᱠᱟ ᱡᱷᱚᱛᱚ ᱪᱮᱫ ᱡᱚᱝ ᱯᱮ, ᱦᱟᱲᱟᱢ ᱠᱚ, ᱵᱩᱰᱷᱤ ᱠᱚᱯᱮ ᱥᱮᱵᱟ ᱫᱟᱲᱮᱭᱟᱠᱚᱣᱟ᱾ ᱩᱱᱤ ᱦᱟᱲᱟᱢ ᱠᱩᱢᱟᱹᱝ ᱮ ᱫᱩᱲᱩᱵ ᱟᱠᱟᱱᱟ, ᱛᱤᱱ ᱡᱳᱨ ᱵᱟᱹᱲᱤᱡ ᱠᱮᱫ ᱛᱟᱵᱚᱱᱟ᱾ ᱚᱱᱟ ᱱᱚᱜᱮ ᱫᱩᱞᱟᱢ ᱠᱟᱱᱟ, ᱱᱚᱣᱟ ᱜᱮ ᱫᱩᱞ ᱥᱤᱯᱤ ᱢᱮ᱾ ᱵᱟᱹᱴᱤ ᱦᱟᱹᱥᱩ ᱡᱷᱚᱛᱚ, ᱦᱮᱸ? ᱴᱷᱤᱠ ᱜᱮᱭᱟ, ᱪᱮᱫ ᱠᱚ ᱪᱮᱫ ᱠᱟᱱᱟ, ᱦᱮᱞᱟ ᱢᱮ᱾ ᱢᱟ ᱥᱤᱯᱤ ᱢᱮ, ᱟᱨ ᱚᱱᱟ ᱞᱮᱠᱟ ᱥᱤᱯᱤ ᱢᱮ᱾ ᱱᱚᱜᱼᱚ ᱱᱚᱝᱠᱟ ᱴᱷᱤᱠᱟᱹ ᱡᱚᱝ ᱯᱮ, ᱦᱳᱭ᱾ ᱤᱧ ᱜᱚᱡ ᱞᱮᱱ ᱠᱷᱟᱱᱤᱧ ᱟᱯᱮ ᱠᱚ ᱦᱟᱲᱟᱢ ᱠᱚ ᱵᱩᱲᱦᱤ ᱠᱚᱯᱮ ᱥᱮᱵᱟ ᱫᱟᱲᱮᱭᱟᱠᱚᱣᱟ᱾ ᱱᱚᱝᱠᱟ ᱴᱷᱤᱠᱟᱹ ᱡᱚᱝ ᱯᱮ, ᱦᱳᱭ᱾ ᱟᱨ ᱜᱷᱟᱱᱴᱟᱭ ᱢᱮ, ᱦᱮᱸ᱾ ᱫᱟᱜ ᱟᱨᱚ᱾ ᱦᱟᱛᱚᱢ ᱢᱟᱭ ᱚᱠᱟᱭᱮᱱ ᱪᱚᱝ? ᱚᱠᱟᱭᱮᱱᱟ? ᱟᱡ ᱫᱷᱟᱨᱟ ᱨᱮ ᱫᱚ ᱚᱠᱟ? ᱮ, ᱱᱚᱜᱼᱱᱟ ᱫᱚ ᱚᱠᱟ ᱦᱟᱺᱰᱤ ᱟᱢ ᱪᱚᱸᱫᱟ ᱞᱮᱜᱼᱟ ᱵᱮᱛᱚ? ᱦᱳᱭ, ᱦᱳᱭ᱾ ᱱᱚᱣᱟ ᱫᱚ ᱪᱟᱹᱣᱰᱤ ᱦᱟᱺᱰᱤ᱾ ᱱᱚᱣᱟ ᱫᱚ ᱪᱟᱹᱣᱰᱤ ᱦᱟᱺᱰᱤ, ᱪᱚᱞᱤ᱾ ᱢᱮᱱ ᱢᱮ, ᱟᱹᱞᱤᱧ ᱫᱚ ᱱᱚᱣᱟ ᱫᱚ ᱪᱟᱹᱣᱰᱤ ᱦᱤᱥᱟᱹᱵ ᱛᱮᱞᱤᱧ ᱦᱟᱹᱨ ᱞᱮᱫ ᱫᱚ᱾ ᱱᱚᱣᱟ ᱫᱚ ᱦᱩᱭᱩᱜ ᱠᱟᱱᱟ ᱪᱟᱹᱣᱰᱤ ᱦᱟᱺᱰᱤ, ᱛᱮᱦᱮᱧ ᱫᱚ ᱪᱟᱹᱣᱰᱤ᱾ ᱪᱟᱹᱣᱰᱤ, ᱟᱫᱚ ᱱᱚᱜᱼᱚᱭ ᱯᱤᱴᱷᱟᱹ ᱠᱚ, ᱞᱮᱴᱚ ᱠᱚ, ᱦᱟᱱᱮ ᱫᱟᱜ ᱠᱚ ᱢᱮᱥᱟ ᱛᱚᱨᱟᱭ ᱢᱮᱥᱮ, ᱚᱱᱮ ᱚᱱᱠᱟᱛᱮ᱾ ᱦᱩᱭᱱᱟ? ᱟᱨ ᱠᱟᱹᱡ ᱱᱚᱝᱠᱟ ᱪᱮᱯᱴᱟ ᱥᱮ ᱪᱟᱞᱟ ᱫᱚ ᱟᱞᱚᱢ ᱚᱛᱟᱭᱟ᱾ ᱫᱟᱜ ᱫᱟᱜ ᱢᱟ ᱩᱞᱤ ᱫᱟᱜ ᱠᱚ ᱡᱚᱨᱚᱭᱮᱱ ᱛᱟᱭᱟ ᱥᱮ ᱪᱮᱫ? ᱟᱨ ᱪᱟᱞᱟ ᱠᱚ ᱟᱞᱚᱢ ᱚᱛᱟᱭᱟ, ᱵᱮᱥ ᱧᱚᱜ ᱤᱭᱟᱹᱭ ᱢᱮ᱾ ᱱᱚᱝᱠᱟ ᱥᱟᱵ ᱥᱤᱴᱷᱟᱹ ᱛᱮ᱾ ᱪᱟᱞᱟ ᱢᱮᱥᱟᱭ ᱢᱮ᱾ ᱟᱢᱟᱜ ᱟᱫᱚᱢ ᱪᱟᱵᱟ ᱠᱮᱜᱼᱟ ᱵᱟ? ᱪᱟᱵᱟᱭᱮᱱᱟ? ᱢᱟ ᱟᱸᱡᱚᱢ ᱢᱮ᱾ ᱱᱤᱥᱩᱣᱟᱹ ᱠᱚᱨᱮ ᱦᱚᱸ ᱵᱟᱝ ᱪᱷᱟᱫᱟ ᱞᱮᱱ ᱛᱟᱢ ᱫᱚ᱾ ᱦᱮᱸ᱾ ᱟᱨᱮ ᱪᱟᱫᱚᱨ ᱛᱮᱢ ᱡᱚᱛ ᱛᱟᱢᱟ᱾ ᱟᱫᱚ ᱵᱟᱝ ᱚᱫᱟ ᱞᱮᱱᱟ, ᱱᱤᱥᱩᱣᱟᱹ ᱦᱚᱸ ᱵᱟᱝ ᱚᱫᱟ ᱞᱮᱱᱟ, ᱡᱟᱱᱤ᱾ ᱵᱟᱝ ᱚᱫᱟ ᱞᱮᱱᱟ᱾ ᱟᱪᱪᱷᱟ, ᱟᱪᱪᱷᱟ, ᱟᱯᱮ ᱵᱟᱹᱦᱩ ᱛᱟᱠᱚ ᱵᱚᱲᱚ ᱜᱮᱭᱟ ᱠᱚ᱾ ᱞᱟᱛᱟᱨ ᱡᱚᱫ ᱢᱮ᱾ ᱠᱩᱢᱟᱹᱝ ᱵᱟᱹᱦᱩ ᱛᱟᱠᱚ ᱵᱚᱲᱚ ᱜᱮᱭᱟ ᱠᱚ, ᱟᱢ ᱥᱟᱵ ᱠᱟᱛᱮ ᱜᱮ ᱡᱚᱫ ᱢᱮ᱾ ᱢᱟ ᱵᱟᱹᱦᱩ ᱞᱚᱜᱚᱱ ᱵᱚᱲᱚᱡ ᱵᱤᱱ, ᱠᱩᱢᱟᱹᱝ ᱛᱟᱠᱚ ᱟᱨ ᱱᱤᱥᱩᱣᱟᱹ ᱠᱚ ᱵᱚᱲᱮ ᱠᱟᱜ ᱵᱤᱱ᱾ ᱵᱚᱲᱮ, ᱦᱳᱭ᱾ ᱟᱫᱚ ᱱᱤᱛᱚᱜ ᱫᱚ ᱱᱟᱜ ᱱᱤᱥᱩᱣᱟᱹ ᱦᱩᱭᱱᱟ? ᱟᱨ ᱠᱟᱹᱡ ᱯᱩᱪᱷᱟᱹ ᱥᱮᱴᱮᱨ ᱢᱮ ᱥᱮ ᱞᱮ, ᱳ ᱵᱟᱯᱩ᱾ ᱪᱮᱫ ᱢᱮᱱᱟᱜᱼᱟ ᱱᱚᱣᱟ ᱨᱮ? ᱪᱮᱫ ᱫᱚ ᱵᱟᱹᱱᱩᱜᱼᱟ᱾ ᱦᱮᱸ, ᱱᱚᱣᱟ ᱪᱮᱛᱟᱱ ᱨᱮ ᱫᱚᱦᱚᱭ ᱢᱮ᱾ ᱢᱟ ᱤᱭᱟᱹ ᱛᱮ ᱜᱷᱟᱱᱴᱟᱭ ᱢᱮ, ᱴᱟᱹᱴᱭᱟᱹ ᱛᱮ ᱜᱷᱟᱱᱴᱟᱭ ᱛᱟᱞᱟᱝ ᱢᱮ, ᱜᱩᱨ ᱜᱩᱨ᱾ ᱱᱚᱣᱟ ᱠᱚ ᱯᱩᱪᱷᱟᱹ ᱥᱮᱴᱮᱨ ᱛᱟᱞᱟᱝ ᱢᱮ᱾ ᱦᱳᱭ, ᱚᱱᱠᱟ ᱛᱮ, ᱦᱳᱭ, ᱡᱚᱫ ᱥᱤᱴᱟᱹ ᱤᱫᱤ ᱢᱮ, ᱦᱳᱭ᱾ ᱚᱱᱠᱟ ᱜᱮ ᱡᱚᱫ ᱥᱤᱴᱟᱹ ᱤᱫᱤ ᱢᱮ, ᱦᱳᱭ᱾ ᱫᱮᱠᱷᱤ ᱢᱟ ᱜᱷᱩᱨ ᱜᱷᱩᱨ ᱜᱷᱟᱱᱴᱟᱭ ᱢᱮ᱾ ᱦᱳᱭ, ᱢᱟ᱾ ᱚᱱᱠᱟ ᱜᱷᱩᱨ ᱜᱷᱩᱨ ᱜᱷᱟᱱᱴᱟᱭ ᱢᱮ, ᱜᱷᱩᱨ ᱜᱷᱩᱨ ᱜᱷᱟᱱᱴᱟᱭ ᱢᱮ᱾ ᱜᱷᱩᱨ ᱜᱷᱩᱨ ᱜᱷᱟᱱᱴᱟᱭ ᱢᱮ ᱮᱠᱫᱚᱢ᱾ ᱟᱨ ᱱᱟᱠᱟ ᱪᱮᱫ ᱪᱩᱯᱤ, ᱦᱳᱭ, ᱟᱨ ᱱᱟᱠᱟ ᱪᱮᱫ ᱪᱩᱯᱤ, ᱦᱳᱭ, ᱦᱳᱭ᱾ ᱢᱟᱥᱮ ᱠᱩᱢᱟᱹᱝ, ᱟᱵᱚ ᱦᱟᱲᱟᱢ ᱠᱩᱢᱟᱹᱝ ᱠᱟᱹᱴᱤᱡ ᱮᱢ ᱜᱚᱫ ᱟᱭ ᱢᱮ, ᱪᱟᱠᱷᱟ ᱧᱚᱜ ᱞᱮᱜᱮ᱾ ᱫᱟᱜ ᱟᱠᱟᱜᱼᱟ ᱥᱮ ᱞᱟᱝ ᱞᱚᱯᱚᱨ ᱟᱠᱟᱜᱼᱟ? ᱦᱮᱸ, ᱢᱟ, ᱟᱢ ᱜᱮ ᱤᱫᱤᱭᱟᱭ ᱢᱮ᱾ ᱦᱟᱲᱟᱢ ᱠᱩᱢᱟᱹᱝ, ᱟᱹᱰᱤ ᱪᱚᱨᱚᱠ ᱛᱮ ᱫᱚᱦᱚ ᱦᱚᱴᱚ ᱵᱟᱨ ᱥᱮᱫ᱾ ᱦᱮᱞᱟ᱾ ᱚᱱᱮ ᱟᱨ ᱦᱮᱞᱟ ᱜᱮ᱾ ᱟᱵᱚ ᱦᱟᱲᱟᱢ ᱠᱩᱢᱟᱹᱝ ᱱᱩᱭ ᱫᱚ, ᱦᱳᱭ᱾ ᱦᱮᱸ᱾ ᱪᱟᱠᱷᱱᱟ ᱠᱚ ᱟᱹᱜᱩᱣᱟᱭ ᱯᱮ ᱠᱩᱢᱟᱹᱝ᱾ ᱦᱮᱸ, ᱞᱮᱴᱚ ᱠᱚ᱾ ᱟᱫᱚ ᱟᱢ ᱦᱚᱸ ᱦᱤᱡᱩᱜ ᱢᱮ, ᱦᱚᱧᱦᱟᱨᱤᱧ ᱥᱮᱱ ᱨᱮ ᱫᱮᱞᱟ᱾ ᱦᱟᱛᱚᱢ, ᱟᱢ ᱦᱚᱸ ᱱᱚᱰᱮ ᱦᱤᱡᱩᱜ ᱢᱮ, ᱱᱚᱰᱮ᱾ ᱟᱫᱚ ᱟᱯᱮ ᱫᱚ ᱵᱩᱰᱷᱤ ᱦᱟᱛᱚᱢ, ᱟᱹᱵᱤᱱ ᱫᱚ ᱵᱤᱱ ᱥᱟᱨᱮᱡ ᱟᱠᱟᱱ ᱛᱟᱵᱚᱱᱟ᱾ ᱦᱟᱲᱟᱢ ᱠᱩᱢᱟᱹᱝ ᱟᱨ ᱵᱩᱰᱷᱤ ᱦᱟᱛᱚᱢ᱾ ᱦᱟᱸᱰᱮ ᱜᱮ ᱫᱩᱲᱩᱵ ᱢᱮᱥᱮ ᱟᱹᱠᱤᱱ ᱯᱟᱱᱛᱮ᱾ ᱦᱳᱭ, ᱜᱟᱸᱰᱚ ᱨᱮᱜᱮ ᱫᱩᱲᱩᱵ᱾ ᱢᱟ, ᱛᱚᱢ ᱫᱩᱲᱩᱵ ᱜᱚᱫ ᱟᱭ ᱢᱮ᱾ ᱢᱟᱥᱮ ᱵᱟ, ᱪᱟᱠᱷᱟᱭ ᱵᱤᱱ ᱢᱮᱥᱮ᱾ ᱵᱟᱹᱦᱩ ᱜᱮ ᱢᱤᱫ ᱡᱚᱠᱷᱚᱱ ᱪᱟᱠᱷᱟ ᱞᱮᱠᱟ ᱵᱚᱲᱚ ᱜᱮᱭᱟ᱾ ᱟᱢ ᱪᱟᱠᱷᱟ, ᱪᱟᱠᱷᱟ ᱞᱮᱠᱷᱟᱱ ᱫᱚ ᱦᱮᱸ, ᱦᱟᱸᱰᱮ ᱡᱩᱴᱤᱡ ᱟᱭ ᱢᱮ ᱥᱮ ᱫᱟᱫᱟ, ᱦᱚᱧᱦᱟᱨ ᱢᱮ᱾ ᱦᱚᱸ᱾ ᱥᱟᱠᱨᱟᱛ ᱥᱯᱮᱥᱟᱞ ᱱᱚᱣᱟ ᱫᱚ᱾ ᱨᱟᱠᱟᱵ ᱛᱟᱢ, ᱵᱟᱹᱴᱤ ᱨᱟᱠᱟᱵ ᱢᱮ᱾ ᱡᱚᱦᱟᱨ, ᱢᱟᱨᱟᱝ ᱵᱩᱨᱩ, ᱢᱚᱴᱚ ᱦᱟᱲᱟᱢ, ᱵᱩᱞ ᱠᱚᱜ ᱢᱟᱭ᱾ ᱵᱟᱠᱚ ᱫᱚᱦᱚᱭᱟ? ᱧᱩ ᱛᱚᱨᱟ ᱢᱮ᱾ ᱧᱩ ᱛᱚᱨᱟ ᱢᱮ᱾ ᱥᱚᱸᱜᱮᱢ ᱵᱩᱞᱩᱜᱼᱟ, ᱱᱤᱥᱟᱹ ᱠᱚᱨᱮ ᱪᱷᱟᱫᱟᱜ ᱛᱟᱢᱟ᱾ ᱪᱷᱟᱫᱟᱭ ᱢᱮ, ᱡᱟᱦᱟᱸᱭ ᱜᱮ ᱟᱹᱵᱤᱱ ᱨᱟᱠᱟᱵ ᱵᱤᱱ᱾ ᱢᱟ ᱨᱟᱠᱟᱵ ᱯᱮ ᱡᱷᱚᱛᱚ ᱦᱚᱲ᱾ ᱢᱟᱥᱮ ᱞᱚᱜᱚᱱ ᱞᱚᱜᱚᱱ ᱨᱟᱠᱟᱵ ᱯᱮ, ᱪᱮᱫ ᱞᱮᱠᱟ ᱞᱤᱧ ᱛᱮᱭᱟᱨ ᱟᱠᱟᱜᱼᱟ, ᱪᱮᱫ ᱞᱮᱠᱟ ᱵᱟᱹᱞᱤᱧ ᱛᱮᱭᱟᱨ ᱟᱠᱟᱜᱼᱟ, ᱪᱮᱫ ᱞᱮᱠᱟ ᱡᱩᱛ ᱟᱠᱟᱱ ᱛᱟᱹᱞᱤᱧᱟ ᱥᱮ ᱵᱟᱝᱟ, ᱚᱱᱟ ᱦᱚᱸ ᱞᱟᱹᱭ ᱥᱟᱰᱮ ᱟᱹᱞᱤᱧ ᱯᱮ᱾ ᱥᱤᱵᱤᱞ ᱛᱟᱹᱞᱤᱧᱟ ᱥᱮ ᱵᱟᱝ? ᱪᱷᱟᱫᱟ ᱩᱛᱟᱹᱨᱮᱱ ᱛᱟᱵᱚᱱᱟ᱾ ᱪᱮᱫ ᱞᱮᱠᱟ ᱞᱤᱧ ᱦᱟᱹᱨ ᱟᱠᱟᱜᱼᱟ, ᱚᱱᱟ ᱦᱚᱸ ᱞᱟᱹᱭ ᱟᱹᱞᱤᱧ ᱯᱮ᱾ ᱮᱱᱛᱮ ᱟᱫᱚ ᱧᱩ ᱢᱟᱯᱮ ᱧᱩᱭᱮᱫᱼᱟ, ᱞᱟᱹᱭ ᱯᱮ ᱥᱤᱵᱤᱞᱟ ᱥᱮ ᱵᱟᱝ? ᱥᱤᱵᱤᱞ ᱜᱮᱭᱟ᱾ ᱦᱮᱸ? ᱥᱤᱵᱤᱞ ᱜᱮᱭᱟ᱾ ᱥᱤᱵᱤᱞ ᱛᱟᱹᱞᱤᱧ᱾ ᱚᱛᱮᱭᱳ᱾ ᱟᱹᱜᱩᱭᱟᱢ? ᱦᱮᱸ? ᱟᱢ? ᱵᱟᱝᱟ, ᱟᱞᱟᱝ ᱫᱚᱞᱟᱝ ᱧᱩᱭ ᱫᱚ ᱱᱟᱦᱟᱜ, ᱤᱧ ᱫᱚ ᱛᱟᱭᱚᱢ ᱛᱮ ᱧᱩᱭ ᱫᱚ ᱱᱟᱦᱟᱜ᱾ ᱟᱞᱟᱝ ᱫᱚᱞᱟᱝ ᱮᱢᱟ ᱠᱚ ᱠᱟᱱᱟ ᱥᱮ᱾ ᱟᱪᱪᱷᱟ᱾ ᱥᱟᱠᱨᱟᱛ ᱦᱟᱺᱰᱤ, ᱟᱞᱟᱝ ᱫᱚ ᱦᱟᱲᱟᱢ ᱠᱚ ᱵᱩᱲᱦᱤ ᱠᱚᱞᱟᱝ ᱮᱢᱟ ᱯᱩᱨᱟᱹᱣ ᱠᱚᱣᱟ᱾ ᱱᱚᱣᱟ ᱫᱚ ᱱᱟᱣᱟᱱᱟᱜ ᱯᱮ ᱦᱟᱹᱨ ᱟᱠᱟᱫᱼᱟ ᱥᱮ? ᱵᱟᱹᱴᱩ, ᱵᱟᱹᱴᱩ, ᱵᱟᱹᱴᱩ᱾